ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱛᱮᱦᱮᱧ ᱟᱯᱮ ᱠᱚ ᱵᱟᱠᱷᱨᱟ ᱟᱨ ᱢᱤᱫᱴᱟᱝ ᱱᱤᱭᱩ ᱠᱚᱝᱠᱟ ᱠᱩᱠᱞᱤ ᱯᱟᱨᱴ 2 ᱵᱷᱤᱰᱤᱭᱳᱧ ᱵᱮᱱᱟᱣ ᱠᱟᱜᱼᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ, ᱛᱚᱵᱮ ᱫᱚ ᱤᱧᱟᱹᱜ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱮᱭᱟ, ᱫᱩ ᱞᱚᱜᱚᱱ ᱪᱟᱞᱟᱜ ᱢᱮ, ᱚᱠᱚᱭ ᱠᱚ ᱯᱮᱥᱮᱧᱡᱚᱨ ᱵᱟᱹᱠᱤ ᱦᱮᱱᱟᱜ ᱠᱚᱣᱟ ᱡᱷᱚᱛᱚ ᱦᱚᱦᱚ ᱠᱚᱢ ᱫᱩ, ᱰᱷᱚᱸᱜᱟ ᱟᱲᱟᱜ ᱴᱟᱭᱤᱢ ᱦᱩᱭᱱᱟ᱾ ᱴᱷᱤᱠ ᱜᱮᱭᱟ ᱜᱚᱢᱠᱮ, ᱞᱤᱧ ᱪᱟᱞᱟᱜ ᱠᱟᱱᱟ, ᱟᱨ ᱚᱠᱚᱭ ᱠᱚ ᱵᱟᱹᱠᱤ ᱦᱮᱱᱟᱜ ᱠᱚᱣᱟ ᱞᱤᱧ ᱦᱚᱦᱚ ᱟᱠᱚ ᱠᱟᱱᱟ᱾ ᱚᱠᱚᱭ ᱠᱚᱯᱮ ᱛᱟᱦᱮᱸᱭᱮᱱᱟ, ᱞᱚᱜᱚᱱ ᱦᱤᱡᱩᱜ ᱯᱮ, ᱰᱚᱸᱜᱟ ᱞᱮ ᱟᱲᱟᱜ ᱠᱮᱜᱼᱟ᱾ ᱜᱚᱢᱠᱮ, ᱟᱹᱵᱤᱱ ᱵᱤᱱ ᱥᱮᱱᱚᱜᱼᱟ ᱠᱤ? ᱥᱮᱱᱚᱜ ᱠᱷᱟᱱ ᱫᱚ ᱞᱚᱜᱚᱱ ᱰᱚᱸᱜᱟ ᱨᱮ ᱫᱮᱡᱚᱜ ᱵᱤᱱ, ᱟᱨ ᱵᱟᱝᱠᱷᱟᱱ ᱫᱚ ᱛᱟᱦᱮᱸ ᱠᱚᱜ ᱵᱤᱱ ᱱᱚᱰᱮ᱾ ᱟᱪᱪᱷᱟ, ᱰᱚᱸᱜᱟ ᱡᱩᱫᱤ ᱯᱮ ᱟᱲᱟᱜᱟ, ᱥᱟᱵᱚᱜ ᱟᱯᱮ ᱚᱠᱟᱨᱮ? ᱜᱚᱢᱠᱮ, ᱚᱱᱟ ᱟᱲᱟᱜ ᱫᱚ ᱵᱟᱝᱟ, ᱢᱟᱱᱮ ᱰᱚᱸᱜᱟ ᱞᱮ ᱪᱟᱹᱞᱩᱭᱟ᱾ ᱟᱯᱮ ᱡᱩᱫᱤ ᱰᱚᱸᱜᱟ ᱯᱮ ᱪᱟᱹᱞᱩᱭᱟ, ᱰᱚᱸᱜᱟ ᱨᱮ ᱫᱩᱲᱩᱵ ᱟᱭ ᱚᱠᱚᱭ? ᱜᱚᱢᱠᱮ, ᱚᱱᱠᱟ ᱠᱟᱛᱷᱟ ᱫᱚ ᱵᱟᱝᱟ, ᱰᱨᱟᱭᱵᱷᱟᱨ ᱥᱩᱢᱩᱝ ᱮ ᱪᱟᱹᱞᱩᱭᱟ ᱟᱨ ᱟᱯᱮ ᱠᱚᱫᱚ ᱯᱮ ᱫᱩᱲᱩᱵ ᱠᱚᱜᱼᱟ᱾ ᱡᱩᱫᱤ ᱞᱮ ᱛᱤᱸᱜᱩᱱᱟ ᱵᱟᱝ ᱜᱟᱱᱚᱜ ᱛᱮ? ᱳᱦᱳ, ᱛᱤᱸᱜᱩᱭᱮᱱ ᱯᱮ, ᱫᱩᱲᱩᱵ ᱮᱱ ᱯᱮ, ᱚᱱᱟ ᱠᱚᱫᱚ ᱟᱯᱮ ᱯᱮ ᱵᱟᱰᱟᱭᱟ᱾ ᱛᱚᱵᱮ ᱟᱯᱮ ᱫᱚ ᱪᱮᱫ ᱯᱮ ᱵᱟᱰᱟᱭᱟ? ᱟᱞᱮ ᱫᱚ ᱰᱷᱚᱸᱜᱟ ᱪᱟᱹᱞᱩ ᱥᱩᱢᱩᱝ ᱞᱮ ᱵᱟᱰᱟᱭᱟ, ᱟᱫᱚ ᱪᱮᱫ ᱦᱚᱸ ᱵᱟᱞᱮ ᱵᱟᱰᱟᱭᱟ᱾ ᱪᱮᱫ ᱦᱚᱸ ᱵᱟᱯᱮ ᱵᱟᱰᱟᱭ ᱠᱷᱟᱱ ᱦᱚᱲ ᱯᱮ ᱫᱮᱡ ᱠᱚᱣᱟ ᱪᱤᱠᱟᱹᱛᱮ? ᱛᱷᱤᱨᱚᱜ ᱢᱮᱭᱟ, ᱟᱹᱰᱤ ᱵᱟᱹᱲᱛᱤ ᱠᱟᱛᱷᱟᱢ ᱨᱚᱲᱮᱫᱼᱟ᱾ ᱪᱟᱞᱟᱣ ᱠᱷᱟᱱ ᱪᱟᱞᱟᱜ ᱢᱮ, ᱟᱨ ᱵᱟᱝᱠᱷᱟᱱ ᱱᱚᱰᱮ ᱛᱟᱦᱮᱸ ᱠᱚᱜ ᱢᱮ᱾ ᱡᱩᱫᱤ ᱱᱚᱰᱮᱧ ᱛᱟᱦᱮᱱᱟ, ᱛᱚᱵᱮ ᱡᱚᱢᱟᱜ ᱚᱠᱚᱭᱮ ᱤᱢᱟᱹᱧᱟ? ᱠᱚᱭ ᱠᱚᱭ ᱛᱮ ᱡᱚᱢ ᱢᱮᱭᱟ, ᱵᱩᱡᱷᱟᱹᱣ ᱠᱮᱜᱼᱟᱢ? ᱴᱷᱤᱠ ᱥᱟᱺᱦᱤᱡ ᱞᱟᱹᱭ ᱢᱮ, ᱠᱚᱭ ᱠᱚᱭ ᱛᱤᱧ ᱡᱚᱢᱟ ᱥᱮ ᱢᱚᱪᱟ ᱛᱤᱧ ᱡᱚᱢᱟ? ᱮᱭᱟ, ᱡᱟᱦᱟᱱᱟᱜ ᱛᱮᱜᱮ ᱡᱚᱢ ᱢᱮᱭᱟ, ᱤᱧ ᱫᱚ ᱟᱞᱚᱢ ᱠᱩᱞᱤᱭᱤᱧᱟ᱾ ᱥᱟᱲᱟ ᱵᱚᱦᱚᱜ ᱠᱚᱢ ᱠᱷᱟᱨᱟᱯ ᱪᱟᱵᱟ ᱠᱮᱫ ᱛᱤᱧᱟ, ᱤᱧ ᱫᱩᱧ ᱪᱟᱞᱟᱜ ᱠᱟᱱᱟ᱾ ᱟᱢ ᱫᱚ ᱚᱠᱟᱛᱮᱢ ᱪᱟᱞᱟᱜᱼᱟ? ᱮᱭᱟ ᱜᱩᱡᱩᱜ, ᱭᱟ ᱜᱩᱡᱩᱜ, ᱫᱚᱨᱭᱟ ᱵᱷᱤᱛᱤᱨ ᱜᱩᱡᱩᱜ ᱤᱧ ᱪᱟᱞᱟᱜᱼᱟ᱾ ᱟᱫᱚ ᱟᱯᱮ ᱚᱲᱟᱜ ᱦᱚᱲ ᱠᱚ ᱵᱟᱰᱟᱭ ᱛᱮ ᱜᱩᱡᱩᱜ ᱮᱢ ᱥᱮᱱᱚᱜ ᱠᱟᱱᱟ ᱢᱮᱱᱛᱮ? ᱟᱢᱟᱜ ᱠᱟᱛᱷᱟ ᱟᱸᱡᱚᱢ ᱛᱮ ᱤᱧ ᱫᱚ ᱱᱚᱰᱮ ᱜᱤᱧ ᱜᱚᱡ ᱩᱛᱟᱹᱨᱚᱜᱼᱟ᱾ ᱟᱭᱳ ᱜᱚ, ᱥᱟᱵᱤᱧ ᱯᱮ, ᱚᱠᱟ ᱞᱮᱠᱟ ᱪᱚᱝ ᱤᱧ ᱵᱩᱡᱷᱟᱹᱣᱮᱜᱼᱟ᱾ ᱟᱨᱮ, ᱟᱨᱮ, ᱠᱟᱛᱷᱟ ᱟᱸᱡᱚᱢ ᱛᱤᱧ ᱢᱮ, ᱚᱠᱚᱭ ᱯᱮ ᱢᱮᱱ ᱫᱟᱲᱮᱭᱟᱜᱼᱟ, ᱨᱮᱞ ᱜᱟᱹᱰᱤ ᱠᱚ ᱟᱲᱟᱜ ᱞᱮᱠᱷᱟᱱ ᱯᱞᱟᱴᱯᱷᱚᱨᱢ ᱨᱮ ᱞᱟᱜᱟ ᱥᱮᱴᱮᱨ ᱠᱟᱛᱮ ᱵᱚᱱ ᱫᱮᱡᱚᱜ ᱠᱟᱱᱟ᱾ ᱰᱚᱸᱜᱟ ᱠᱚᱠᱚ ᱟᱲᱟᱜ ᱞᱮᱠᱷᱟᱱ ᱫᱟᱜ ᱫᱟᱜ ᱛᱮ ᱞᱟᱜᱟ ᱥᱮᱴᱮᱨ ᱠᱟᱛᱮ ᱫᱮᱡ ᱫᱚ ᱵᱟᱝ ᱜᱟᱱᱚᱜ ᱛᱮ᱾